ᱥᱟᱱᱟᱢ ᱠᱚᱜᱮ ᱡᱚᱦᱟᱨ᱾ ᱛᱮᱦᱮᱧ ᱱᱚᱰᱮ ᱛᱤᱱᱟᱹᱜ ᱜᱟᱱ ᱟᱹᱲᱟᱹ ᱵᱚᱱ ᱧᱮᱞᱟ, ᱚᱱᱟ ᱟᱹᱲᱟᱹ ᱠᱚᱨᱮᱱᱟᱜ ᱜᱟᱞᱟᱝ ᱜᱟᱵᱟᱱ᱾ ᱡᱟᱦᱟᱸ ᱟᱹᱲᱟᱹ ᱠᱚᱫᱚ ᱟᱹᱰᱤ ᱞᱟᱹᱴᱩ ᱞᱟᱹᱴᱩᱣᱟᱜ ᱠᱟᱱᱟ ᱟᱨ ᱞᱮᱛᱟᱲ ᱟᱵᱚ ᱚᱞ ᱨᱮᱵᱚᱱ ᱵᱮᱵᱷᱟᱨᱟ ᱟᱨ ᱚᱞ ᱡᱚᱠᱷᱚᱱ ᱱᱟᱥᱮ ᱵᱚᱱ ᱦᱩᱲᱟᱹᱜ ᱵᱟᱲᱟᱭ ᱜᱮᱭᱟ᱾ ᱚᱱᱟ ᱠᱷᱟᱹᱛᱤᱨ ᱛᱮ ᱱᱚᱰᱮ ᱚᱱᱟ ᱟᱹᱲᱟᱹ ᱠᱚᱧ ᱞᱟᱹᱭ ᱟᱵᱚ ᱠᱟᱱᱟ᱾ ᱟᱨ ᱡᱟᱦᱟᱸᱭ ᱠᱚᱯᱮ ᱧᱮᱞᱟ, ᱩᱱᱠᱩ ᱠᱚ ᱱᱚᱰᱮ ᱠᱷᱚᱱ ᱧᱮᱞ ᱠᱟᱛᱮ ᱱᱚᱣᱟ ᱟᱹᱲᱟᱹ ᱠᱚ ᱱᱚᱝᱠᱟ ᱯᱮ ᱚᱞ ᱵᱮᱞ ᱫᱟᱲᱮᱭᱟᱜᱼᱟ᱾ ᱚᱱᱟᱨᱮ ᱪᱮᱫ ᱦᱚᱸ ᱮᱴᱠᱮᱴᱚᱬᱮ ᱵᱟᱝ ᱠᱟᱱᱟ᱾ ᱫᱮᱞᱟ ᱮᱱᱠᱷᱟᱱ ᱚᱱᱟ ᱟᱹᱲᱟᱹ ᱠᱚᱵᱚᱱ ᱧᱮᱞ ᱥᱟᱸᱜᱮ ᱞᱮᱜᱮ᱾ ᱱᱚᱰᱮ ᱡᱟᱦᱟᱸ ᱟᱹᱲᱟᱹ ᱠᱚᱧ ᱞᱟᱹᱭᱮᱜᱼᱟ, ᱟᱹᱲᱟᱹ ᱨᱮᱱᱟᱜ ᱜᱟᱞᱟᱝ ᱜᱟᱵᱟᱱ ᱥᱟᱶᱛᱮ ᱚᱱᱟ ᱟᱹᱲᱟᱹ ᱨᱮᱱᱟᱜ ᱢᱮᱱᱮᱛ ᱟᱨ ᱚᱱᱟ ᱟᱹᱲᱟᱹ ᱟᱵᱚ ᱚᱠᱟ ᱞᱮᱠᱟ ᱵᱚᱱ ᱵᱮᱵᱷᱟᱨᱮᱜᱼᱟ, ᱚᱱᱟ ᱦᱚᱸ ᱱᱚᱰᱮ ᱱᱟᱥᱮ ᱛᱚᱨᱟᱧ ᱞᱟᱹᱭ ᱛᱚᱨᱟᱭᱮᱜᱼᱟ᱾ ᱵᱷᱟᱹᱜᱽᱱᱟᱹ, ᱱᱚᱣᱟ ᱟᱵᱚ ᱚᱠᱟ ᱞᱮᱠᱟ ᱵᱚᱱ ᱵᱮᱵᱷᱟᱨᱟ ᱠᱟᱛᱷᱟ ᱨᱮ? ᱦᱩᱰᱩᱨ ᱵᱤᱡᱽᱞᱤ ᱡᱚᱦᱚᱜ ᱮ ᱢᱟᱢᱚ ᱵᱷᱟᱹᱜᱽᱱᱟᱹ ᱫᱚ ᱢᱤᱫ ᱴᱷᱮᱱ ᱵᱟᱠᱚ ᱛᱟᱦᱮᱱᱟ ᱢᱮᱱᱛᱮ ᱠᱚ ᱢᱮᱱᱟ᱾ ᱥᱮᱸᱫᱽᱨᱟ, ᱵᱟᱨᱤᱧ ᱛᱮᱠᱚ ᱫᱚ ᱟᱡᱚᱫᱤᱭᱟᱹ ᱵᱩᱨᱩ ᱛᱮ ᱥᱮᱸᱫᱽᱨᱟ ᱠᱚ ᱥᱮᱱ ᱟᱠᱟᱱᱟ᱾ ᱠᱩᱸᱫᱽᱨᱤ, ᱡᱚᱛᱚ ᱚᱲᱟᱜ ᱫᱟᱜ ᱟᱨᱮᱡ ᱨᱮᱜᱮ ᱠᱩᱸᱫᱽᱨᱤ ᱡᱷᱟᱴᱟ ᱫᱚ ᱛᱟᱦᱮᱱ ᱞᱟᱹᱠᱛᱤ᱾ ᱦᱟᱹᱵᱨᱩᱜ, ᱟᱢᱵᱽᱲᱟ ᱨᱟᱥᱮ ᱫᱚ ᱫᱩ ᱨᱮᱦᱚᱸ ᱦᱟᱹᱵᱨᱩᱜ ᱟᱛᱮ ᱜᱮ ᱡᱚᱡᱚᱢ ᱥᱟᱱᱟᱣᱟ᱾ ᱦᱟᱵᱲᱟᱣ, ᱱᱩᱭ ᱛᱩᱭᱩ ᱠᱚᱪᱟᱨᱤᱱ ᱥᱤᱢ ᱫᱤᱱ ᱜᱮᱭ ᱟᱹᱛᱠᱤᱨ ᱠᱚᱣᱟ, ᱛᱮᱦᱮᱧ ᱫᱚᱞᱟᱝ ᱦᱟᱵᱲᱟᱣ ᱟᱠᱟᱫ ᱢᱮᱭᱟ᱾ ᱥᱮᱸᱜᱮᱞ, ᱥᱮᱸᱜᱮᱞ ᱟᱹᱲᱟᱹ ᱫᱚ ᱢᱩ ᱛᱮ ᱟᱲᱟᱝᱚᱜ ᱟᱹᱲᱟᱹ ᱠᱟᱱᱟ, ᱚᱱᱟᱛᱮ ᱱᱚᱣᱟ ᱟᱹᱲᱟᱹ ᱨᱮ ᱢᱩ ᱴᱩᱰᱟᱹᱜ ᱞᱟᱜᱟᱛᱚᱜᱼᱟ᱾ ᱥᱟᱺᱜᱤᱧ, ᱥᱟᱺᱜᱤᱧ ᱟᱹᱲᱟᱹ ᱨᱮᱱᱟᱜ ᱟᱲᱟᱝ ᱫᱚ ᱢᱩ ᱛᱮ ᱟᱨ ᱜᱟᱹᱦᱞᱟᱹ ᱦᱚᱸ ᱟᱲᱟᱝᱚᱜᱼᱟ, ᱚᱱᱟᱛᱮ ᱱᱚᱣᱟ ᱟᱹᱲᱟᱹ ᱨᱮᱫᱚ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱵᱟᱱᱟᱨ ᱢᱤᱫ ᱛᱮ ᱞᱟᱜᱟᱛᱚᱜᱼᱟ᱾ ᱥᱩᱲᱟᱹ ᱱᱟᱹᱭ ᱫᱚ ᱟᱞᱮ ᱟᱹᱛᱩ ᱠᱷᱚᱱ ᱟᱹᱰᱤ ᱥᱟᱺᱜᱤᱧ ᱨᱮ ᱢᱮᱱᱟᱜᱼᱟ᱾ ᱡᱮᱜᱮᱫ ᱡᱮᱜᱮᱫ, ᱰᱟᱹᱨ ᱯᱮᱨᱮᱡ ᱵᱟᱦᱟ ᱡᱮᱜᱮᱫ ᱡᱮᱜᱮᱫ ᱯᱷᱩᱴᱟᱹᱣ ᱟᱠᱟᱱᱟ᱾ ᱛᱚᱜᱚᱡ, ᱢᱩᱲ ᱟᱹᱲᱟᱹ ᱫᱚ ᱛᱟᱹᱯᱩ ᱟᱲᱟᱝ ᱟᱹᱲᱟᱹ, ᱡᱚᱢᱟᱜ ᱫᱚ ᱛᱚᱜᱚᱡ ᱜᱩᱸᱰᱟᱹ ᱠᱟᱛᱮ ᱩᱫ ᱢᱮ᱾ ᱱᱚᱰᱮ ᱫᱚ ᱛᱟᱹᱯᱩ ᱟᱲᱟᱝ ᱟᱹᱲᱟᱹ᱾ ᱡᱚᱢᱟᱜ ᱫᱚ ᱡᱳᱨ ᱛᱮ ᱛᱚᱜᱚᱡ ᱢᱮ᱾ ᱱᱚᱰᱮ ᱫᱚ ᱟᱹᱲᱟᱹ ᱯᱟᱨᱦᱟᱲᱚᱜ ᱠᱟᱱᱟ᱾ ᱛᱚᱜᱚᱡ ᱨᱮᱦᱚᱸᱢ ᱟᱨ ᱵᱟᱝ ᱛᱚᱜᱚᱡ ᱠᱟᱛᱮᱢ ᱩᱫ ᱨᱮᱦᱚᱸ᱾ ᱱᱚᱰᱮ ᱫᱚ ᱢᱤᱫᱴᱟᱝ ᱟᱹᱭᱟᱹᱛ ᱨᱮᱜᱮ ᱚᱱᱟ ᱟᱹᱲᱟᱹ ᱯᱟᱨᱦᱟᱲ ᱦᱚᱸ ᱯᱟᱨᱦᱟᱲᱚᱜ ᱠᱟᱱᱟ ᱟᱨ ᱢᱤᱫ ᱴᱷᱮᱱ ᱫᱚ ᱛᱟᱹᱯᱩ ᱠᱟᱛᱮ ᱛᱟᱦᱮᱱ ᱠᱟᱱᱟ᱾ ᱞᱮᱜᱮᱡ ᱞᱮᱜᱮᱡ᱾ ᱥᱤᱧ ᱟᱲᱟᱜ ᱢᱟ ᱞᱮᱜᱮᱡ ᱞᱮᱜᱮᱡ ᱜᱮ ᱥᱟᱜᱮᱱ ᱟᱠᱟᱱ ᱫᱚ᱾ ᱜᱤᱫᱽᱨᱟᱹ᱾ ᱱᱟᱦᱟᱜ ᱜᱤᱫᱽᱨᱟᱹ ᱢᱟ ᱢᱳᱵᱟᱭᱤᱞ ᱠᱷᱚᱱᱮᱢ ᱥᱟᱦᱟ ᱚᱪᱚᱭᱮᱭᱟ, ᱛᱚᱵᱮ ᱛᱚᱢ ᱚᱞ ᱚᱪᱚᱭᱮᱭᱟ᱾ ᱰᱟᱹᱝᱨᱤ᱾ ᱰᱟᱹᱝᱨᱤ ᱫᱚ ᱢᱤᱫ ᱡᱟᱹᱛ ᱡᱟᱱᱟᱝ ᱟᱹᱲᱟᱹ ᱠᱟᱱᱟ᱾ ᱰᱟᱝᱨᱟ᱾ ᱟᱹᱞᱤᱧ ᱢᱤᱫᱴᱟᱝ ᱦᱟᱲᱟᱢ ᱰᱟᱝᱨᱟ ᱢᱮᱱᱟᱭᱟ, ᱫᱚᱢᱮ ᱨᱚᱨᱚᱜᱼᱟ᱾ ᱡᱩᱢᱵᱽᱲᱤ᱾ ᱱᱩᱭ ᱡᱩᱢᱵᱽᱲᱤ ᱯᱩᱥᱤ ᱫᱚ ᱢᱤᱫ ᱪᱮᱞᱟᱝ ᱩᱛᱩᱱᱟᱭ ᱪᱟᱴᱚᱜ ᱪᱟᱵᱟ ᱠᱮᱫ ᱫᱚ᱾ ᱨᱟᱢᱵᱽᱲᱟ᱾ ᱛᱮᱦᱮᱧ ᱫᱚ ᱨᱟᱢᱵᱽᱲᱟ ᱫᱟᱹᱞᱤᱧ ᱨᱟᱥᱮ ᱟᱠᱟᱫᱼᱟ᱾ ᱡᱩᱜᱽ᱾ ᱡᱩᱜᱽ ᱥᱟᱶᱛᱮ ᱩᱭᱦᱟᱹᱨᱮᱢ ᱟᱹᱨᱩ ᱞᱮ ᱮᱱᱟᱝ ᱜᱮ ᱢᱟᱲᱟᱝ ᱛᱮᱢ ᱞᱟᱦᱟ ᱫᱟᱲᱮᱭᱟᱜᱼᱟ᱾ ᱪᱤᱢᱲᱤ᱾ ᱢᱤᱫ ᱪᱤᱢᱲᱤ ᱡᱟᱹᱢᱵᱤᱨᱤᱧ ᱡᱚᱢ ᱜᱮᱞᱟ ᱠᱮᱜᱼᱟ, ᱫᱚᱢᱮ ᱡᱚᱡᱚ ᱜᱮᱭᱟ᱾ ᱫᱤᱱᱟᱹᱢ ᱜᱮ ᱥᱮᱛᱟᱜ ᱨᱮ ᱮᱠᱮᱱ ᱞᱟᱡ ᱨᱮ ᱢᱤᱫ ᱪᱤᱢᱲᱤ ᱨᱟᱹᱥᱩᱱ ᱡᱚᱢ ᱢᱮ᱾ ᱥᱚᱢᱟᱡᱽ ᱫᱚ ᱥᱳᱥᱟᱭᱴᱤ ᱟᱨ ᱥᱟᱱᱛᱟᱲᱤ ᱛᱮᱫᱚ ᱥᱟᱶᱛᱟ᱾ ᱥᱚᱢᱟᱡᱽ ᱫᱚ ᱫᱤᱠᱩ ᱟᱹᱲᱟᱹ ᱠᱟᱱᱟ, ᱥᱟᱱᱛᱟᱲᱤ ᱛᱮᱫᱚ ᱥᱟᱶᱛᱟ᱾ ᱚᱞ ᱪᱤᱠᱤ ᱛᱮ ᱵᱟᱹᱲᱛᱤ ᱵᱮᱵᱷᱟᱨ ᱧᱮᱞᱚᱜᱼᱟ᱾ ᱯᱟᱨᱦᱟᱲ ᱟᱲᱟᱝ ᱟᱹᱲᱟᱹ ᱠᱟᱱ ᱠᱷᱟᱹᱛᱤᱨ ᱟᱹᱲᱟᱹ ᱨᱮᱱᱟᱜ ᱢᱩᱪᱟᱹᱫ ᱪᱤᱠᱤ ᱟᱡ ᱨᱮ ᱚᱦᱚᱫ ᱫᱚ ᱪᱟᱯᱟᱜᱚᱜ ᱜᱮᱭᱟ᱾ ᱵᱟᱹᱨᱫᱩᱲᱤᱡ, ᱱᱚᱣᱟ ᱫᱚ ᱜᱟᱹᱦᱞᱟᱹ ᱟᱲᱟᱝ ᱟᱨ ᱛᱟᱹᱯᱩ ᱟᱲᱟᱝ ᱟᱹᱲᱟᱹ ᱠᱟᱱᱟ᱾ ᱥᱟᱶᱛᱮ ᱱᱚᱣᱟ ᱫᱚ ᱢᱤᱫ ᱧᱩᱱᱩᱢ ᱯᱟᱹᱨᱤᱥ ᱟᱹᱲᱟᱹ ᱦᱚᱸ ᱠᱟᱱ ᱠᱷᱟᱹᱛᱤᱨ ᱱᱚᱣᱟ ᱟᱹᱲᱟᱹ ᱨᱮᱱᱟᱜ ᱢᱩᱪᱟᱹᱫ ᱪᱤᱠᱤ ᱟᱡ ᱨᱮ ᱚᱦᱚᱫ ᱫᱚ ᱚᱠᱟ ᱵᱮᱲᱟ ᱨᱮᱦᱚᱸ ᱵᱟᱝ ᱡᱟᱯᱟᱜᱚᱜᱼᱟ᱾ ᱵᱟᱹᱨᱫᱩᱲᱤᱡ ᱫᱚ ᱧᱩᱛ ᱨᱮ ᱵᱟᱹᱲᱛᱤ ᱠᱚ ᱩᱰᱟᱹᱣ ᱵᱟᱲᱟᱭᱟ᱾ ᱨᱟᱹᱭᱞᱟᱹ, ᱱᱟᱱᱦᱟ ᱟᱨ ᱥᱚᱡᱷᱮ᱾ ᱱᱚᱣᱟ ᱟᱹᱲᱟᱹ ᱫᱚ ᱜᱟᱹᱦᱞᱟᱹ ᱟᱲᱟᱝ ᱟᱹᱲᱟᱹ ᱠᱟᱱᱟ, ᱚᱱᱟᱛᱮ ᱱᱚᱣᱟ ᱟᱹᱲᱟᱹ ᱨᱮ ᱜᱟᱹᱦᱞᱟᱹ ᱴᱩᱰᱟᱹᱜ ᱫᱚ ᱞᱟᱜᱟᱛᱚᱜ ᱜᱮᱭᱟ᱾ ᱫᱟᱨᱮ ᱨᱮᱱᱟᱜ ᱰᱟᱹᱨ ᱠᱚᱫᱚ ᱟᱹᱰᱤ ᱨᱟᱹᱭᱞᱟᱹ ᱜᱮ ᱦᱟᱨᱟ ᱨᱟᱠᱟᱵ ᱟᱠᱟᱱᱟ᱾ ᱦᱚᱯᱚᱱ ᱢᱟᱹᱭ ᱫᱚ ᱨᱟᱹᱭᱞᱟᱹ ᱜᱮᱭ ᱦᱟᱨᱟᱭᱮᱱ ᱛᱟᱵᱚᱱᱟ᱾ ᱩᱫᱽᱜᱟᱹᱣ᱾ ᱩᱫᱽᱜᱟᱹᱣ ᱟᱲᱟᱝ ᱫᱚ ᱫᱷᱚᱨᱢᱚᱣᱟᱜ ᱢᱤᱫ ᱛᱷᱩᱢ ᱠᱟᱱᱟ᱾ ᱡᱚᱵᱽᱨᱟ᱾ ᱨᱟᱪᱟ ᱫᱚ ᱡᱚᱜᱽ ᱢᱮ, ᱡᱚᱵᱽᱨᱟ ᱟᱞᱚᱢ ᱫᱚᱦᱚᱭᱟ᱾ ᱟᱸᱡᱽᱞᱮ᱾ ᱨᱤᱲᱤᱢ ᱨᱤᱲᱤᱢ ᱡᱷᱟᱨᱱᱟ ᱫᱟᱜ ᱟᱸᱡᱽᱞᱮ ᱨᱟᱠᱟᱵ ᱠᱟᱛᱮᱧ ᱧᱩ ᱠᱮᱜᱼᱟ᱾